ᱢᱤᱫ ᱜᱷᱟᱹᱲᱤᱡ ᱛᱮᱜᱮ ᱡᱤᱣᱤ ᱵᱟᱹᱛᱤ ᱤᱲᱤᱡ ᱮᱱᱟ 10 ᱜᱚᱴᱟᱝ ᱠᱷᱮᱨᱣᱟᱞ ᱵᱚᱝᱥᱚᱡᱟᱜ᱾ ᱵᱤᱦᱟᱨ ᱨᱮᱱᱟᱜ ᱠᱟᱴᱤᱦᱟᱨ ᱨᱮ ᱢᱤᱫ ᱢᱟᱨᱟᱝ ᱨᱳᱰ ᱮᱠᱥᱤᱰᱮᱱᱴ᱾ ᱱᱚᱣᱟ ᱜᱷᱚᱴᱚᱱ ᱨᱮ 13 ᱜᱚᱴᱟᱝ ᱦᱚᱲ ᱠᱚ ᱜᱚᱡ ᱟᱠᱟᱱᱟ᱾ ᱜᱚᱡ ᱟᱠᱟᱱ ᱢᱩᱫᱽᱨᱮ 10 ᱜᱚᱴᱟᱝ ᱫᱚ ᱵᱟᱝ ᱫᱚ ᱥᱟᱱᱛᱟᱲ ᱯᱚᱨᱤᱵᱟᱨ ᱨᱮᱱ ᱦᱚᱲ ᱠᱟᱱᱟ ᱠᱚ᱾ ᱵᱤᱦᱟᱨ ᱯᱚᱱᱚᱛ ᱨᱮᱭᱟᱜ ᱠᱟᱴᱤᱦᱟᱨ ᱦᱚᱱᱚᱛ ᱨᱮᱭᱟᱜ ᱜᱳᱰᱟ ᱯᱨᱚᱠᱷᱚᱸᱰ ᱨᱮ ᱛᱤᱦᱤᱧ ᱪᱟᱞᱟᱣᱮᱱ ᱧᱤᱫᱟᱹ ᱢᱤᱫᱴᱟᱝ ᱢᱟᱨᱟᱝ ᱨᱳᱰ ᱮᱠᱥᱤᱰᱮᱱᱴ ᱦᱩᱭ ᱟᱠᱟᱱᱟ, ᱡᱟᱦᱟᱸ ᱠᱷᱟᱹᱛᱤᱨ ᱛᱮ ᱟᱹᱰᱤᱜᱟᱱ ᱯᱚᱨᱤᱵᱟᱨ ᱨᱮᱱ ᱦᱚᱲ ᱠᱚᱣᱟᱜ ᱡᱤᱣᱤ ᱵᱟᱹᱛᱤ ᱤᱲᱤᱡ ᱟᱠᱟᱱᱟ᱾ ᱱᱮᱥᱱᱟᱞ ᱦᱟᱭᱣᱮ 31 ᱨᱮ ᱰᱟᱜᱽᱯᱩᱨ ᱵᱟᱠᱨᱤ ᱯᱷᱟᱨᱢ ᱥᱩᱨ ᱨᱮ ᱢᱤᱫᱴᱟᱝ ᱵᱟᱥ ᱟᱹᱰᱤ ᱛᱟᱹᱯᱤᱥ ᱟᱛᱮ ᱨᱤᱜᱫᱟᱹᱣ ᱮᱫ ᱠᱟᱱ ᱛᱟᱦᱮᱱᱟᱭ ᱟᱨ ᱱᱚᱣᱟ ᱨᱤᱜᱫᱟᱹᱣ ᱠᱷᱟᱹᱛᱤᱨ ᱛᱮ ᱦᱚᱨ ᱨᱮ ᱛᱟᱲᱟᱢᱮᱫ ᱠᱟᱱ ᱛᱟᱦᱮᱱ ᱦᱚᱲ ᱠᱚ ᱛᱮᱱ ᱛᱚᱨᱟ ᱠᱮᱫ ᱠᱚᱣᱟᱭ, ᱡᱟᱦᱟᱸ ᱠᱷᱟᱹᱛᱤᱨ ᱛᱮ 13 ᱜᱚᱴᱟᱝ ᱦᱚᱲ ᱠᱚ ᱜᱚᱡ ᱟᱠᱟᱱᱟ ᱢᱮᱱᱛᱮ ᱵᱟᱲᱟᱭ ᱟᱠᱟᱱᱟ᱾ ᱱᱚᱣᱟ 13 ᱜᱚᱴᱟᱝ ᱢᱩᱫᱽᱨᱮ ᱵᱟᱲᱟᱭ ᱟᱠᱟᱱᱟ ᱡᱮ 10 ᱜᱚᱴᱟᱝ ᱫᱚ ᱥᱟᱱᱛᱟᱲ ᱯᱚᱨᱤᱵᱟᱨ ᱨᱮᱱ ᱦᱚᱲ ᱠᱟᱱᱟ ᱠᱚ᱾ ᱡᱟᱦᱟᱸᱭ ᱥᱟᱱᱛᱟᱲ ᱯᱚᱨᱤᱵᱟᱨ ᱨᱮᱱ ᱦᱚᱲ ᱠᱚ ᱜᱚᱡ ᱟᱠᱟᱱᱟ, ᱩᱱᱠᱩ ᱠᱚᱣᱟᱜ ᱧᱩᱛᱩᱢ ᱦᱩᱭᱩᱜ ᱠᱟᱱᱟ ᱨᱟᱫᱷᱤᱠᱟ ᱦᱟᱸᱥᱫᱟ, ᱵᱚᱭᱮᱥ 19 ᱵᱚᱪᱷᱚᱨ, ᱛᱮᱞᱢᱤ ᱫᱮᱵᱤ, ᱵᱚᱭᱮᱥ 40 ᱵᱚᱪᱷᱚᱨ, ᱯᱟᱯᱯᱩ ᱦᱟᱸᱥᱫᱟ, ᱛᱟᱞᱯᱩ ᱥᱚᱨᱮᱱ, ᱯᱟᱥᱩ ᱫᱮᱵᱤ, ᱛᱟᱞᱟᱢᱩᱱᱤ, ᱫᱩᱨᱜᱟ ᱵᱟᱥᱠᱮ, ᱛᱟᱞᱩ ᱥᱚᱨᱮᱱ, ᱥᱟᱫᱟᱱᱚᱱᱫ ᱦᱟᱸᱥᱫᱟ᱾ ᱥᱟᱶ ᱥᱟᱶᱛᱮ ᱟᱨ ᱢᱤᱫ ᱦᱚᱲᱟᱜ ᱩᱯᱨᱩᱢ ᱫᱚ ᱱᱤᱛ ᱵᱟᱝ ᱧᱟᱢ ᱟᱠᱟᱱᱟ᱾ ᱢᱮᱱ ᱜᱟᱱᱚᱜᱼᱟ ᱡᱮ ᱥᱟᱱᱟᱢ ᱠᱚᱛᱮ ᱫᱚ 13 ᱜᱚᱴᱟᱝ ᱦᱚᱲ ᱫᱚᱠᱚ ᱵᱚᱸᱜᱟ ᱛᱟᱞᱟᱣ ᱟᱠᱟᱱᱟ᱾ हम लोग को सूचना मिली है कि 13 लोग का देहांत हुआ है। वहाँ पर 10 लोग का निधन हुआ था, जिनको यहाँ पर लाया गया था, और जो घायल थे, 23 लोग घायल थे, जिनको पूर्णिया भेजा गया था मेडिकल कॉलेज। ᱱᱚᱣᱟ ᱡᱟᱦᱟᱸ ᱢᱤᱫ ᱜᱷᱟᱹᱲᱤᱡ ᱛᱮᱜᱮ 13 ᱜᱚᱴᱟᱝ ᱯᱚᱨᱤᱵᱟᱨ ᱨᱮᱱ ᱦᱚᱲ ᱠᱚᱣᱟᱜ ᱡᱟᱦᱟᱸ ᱡᱤᱣᱤ ᱵᱟᱹᱛᱤ ᱤᱲᱤᱡ ᱮᱱᱟ, ᱱᱚᱣᱟ ᱵᱟᱵᱚᱛ ᱛᱮ ᱮᱠᱟᱞ ᱱᱤᱛ ᱯᱚᱨᱤᱵᱟᱨ ᱨᱮᱱ ᱦᱚᱲ ᱟᱹᱰᱤ ᱫᱩᱠ ᱨᱮ ᱢᱮᱱᱟᱜ ᱟᱠᱟᱫ ᱠᱚᱣᱟ᱾ ᱪᱮᱫ ᱠᱚ ᱞᱟᱹᱭᱫᱟ ᱯᱚᱨᱤᱵᱟᱨ ᱨᱮᱱ ᱦᱚᱲ, ᱪᱮᱠᱟᱛᱮ ᱦᱩᱭᱱᱟ ᱱᱚᱣᱟ ᱜᱷᱚᱴᱚᱱ, ᱱᱚᱣᱟ ᱵᱟᱵᱚᱛ ᱛᱮᱦᱚᱸ ᱥᱟᱢᱤᱞᱟᱭ ᱥᱮᱫ ᱵᱚᱱ ᱵᱟᱲᱟᱭᱟ᱾ ये लोग गया था बाबा धाम, झारखंड गए थे पूजा करने के लिए। तो वो लोग वहाँ से आ रहे थे, तो गेड़ाबाड़ी में बस के साथ एक्सीडेंट हो गया। तो हम लोग को कॉल करके बताया गया, ऐसा ऐसा सीरियस हुआ है, तो हम लोग आ गए। कितना लोग था ये लोग? ये लोग टोटल था सर 25 आदमी। मरा कितना लोग? मरा अभी तो कंफर्म तो नहीं बता पाएंगे सर, अभी जो हम लोग आए हैं। कहाँ का है ये मरने वाला? सोवा का रहने वाले हैं सर। कहाँ है? कौन जिला? पूर्णिया जिला सर। पूर्णिया जिला का रहने वाला है? जी सर। और नौ लोग की मौत हुई है। जी सर, बाकी जितना डेड हो गया यहाँ पे मतलब लाया जा रहा है, और जो एक्सीडेंट हुआ वो लोग वहाँ सदर लेके गया, जो बचने का उम्मीद नहीं है वो लोग। जी सर। रहने वाला कहाँ का है? जी, सोवा का रहने वाले हैं सर। सपनी के साइड में सर, मझवा के बगल में पड़ता है। ᱡᱤᱞᱟ? ᱡᱤᱞᱟ ᱯᱩᱨᱱᱤᱭᱟ ᱥᱟᱨ᱾ ᱛᱷᱟᱱᱟ? ᱛᱷᱟᱱᱟ ᱢᱩᱥᱟᱯᱩᱨ ᱨᱟᱱᱤ ᱯᱟᱛᱨᱟ᱾ ᱟᱸᱡᱚᱢ ᱠᱮᱫᱟ ᱯᱮ ᱛᱤᱱᱟᱹᱜ ᱫᱩᱠ ᱨᱮ ᱢᱮᱱᱟᱜ ᱠᱟᱜ ᱠᱚᱣᱟ ᱱᱩᱠᱩ ᱯᱚᱨᱤᱵᱟᱨ ᱨᱮᱱ ᱦᱚᱲ᱾ ᱱᱤᱛ ᱵᱚᱱ ᱵᱟᱲᱟᱭ ᱞᱮᱜᱮ ᱪᱮᱠᱟᱛᱮ ᱱᱚᱣᱟ ᱜᱷᱚᱴᱚᱱᱟ ᱜᱷᱚᱴᱟᱣ ᱮᱱᱟ, ᱡᱟᱦᱟᱸ ᱠᱷᱟᱹᱛᱤᱨ ᱛᱮ 13 ᱜᱚᱴᱟᱝ ᱦᱚᱲ ᱠᱚᱣᱟᱜ ᱡᱤᱣᱤ ᱪᱟᱞᱟᱣ ᱮᱱᱟ᱾ ᱥᱛᱷᱟᱱᱤᱭᱚ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱱᱚᱣᱟ ᱵᱟᱥ ᱫᱚ ᱯᱩᱨᱱᱤᱭᱟ ᱠᱷᱚᱱ ᱵᱷᱟᱜᱚᱞᱯᱩᱨ ᱪᱟᱞᱟᱜ ᱠᱟᱱ ᱛᱟᱦᱮᱱᱟ ᱟᱨ ᱱᱚᱣᱟ ᱵᱟᱥ ᱨᱮᱫᱚ ᱟᱹᱰᱤ ᱜᱟᱱ ᱯᱮᱥᱮᱧᱡᱟᱨ ᱠᱚ ᱫᱮᱡ ᱠᱚ ᱛᱟᱦᱮᱸ ᱠᱟᱱᱟ᱾ ᱟᱨ ᱱᱚᱣᱟ ᱵᱟᱥ ᱩᱱ ᱚᱠᱛᱚ ᱰᱟᱜᱽᱯᱩᱨ ᱵᱟᱠᱨᱤ ᱯᱷᱚᱢ ᱡᱟᱦᱟᱸ ᱴᱷᱟᱶ ᱢᱮᱱᱟᱜ ᱟᱠᱟᱫᱼᱟ, ᱚᱸᱰᱮ ᱱᱩᱭ ᱵᱟᱥ ᱰᱨᱟᱭᱵᱷᱟᱨ ᱦᱚᱛᱮᱡ ᱛᱮ ᱵᱟᱨᱭᱟ ᱵᱟᱭᱤᱠ ᱪᱟᱹᱞᱩᱭᱮᱫ ᱠᱟᱱ ᱛᱟᱦᱮᱱ ᱦᱚᱲ ᱴᱷᱚᱠᱚᱨ ᱠᱮᱫ ᱠᱚᱣᱟᱭ᱾ ᱥᱟᱶ ᱥᱟᱶᱛᱮ ᱥᱛᱷᱟᱱᱤᱭᱚ ᱦᱚᱲ ᱠᱚᱣᱟᱜ ᱱᱚᱣᱟ ᱦᱚᱸ ᱞᱟᱹᱭ ᱠᱟᱱ ᱛᱟᱠᱚᱣᱟ ᱡᱮ ᱡᱚᱠᱷᱚᱱ ᱱᱚᱣᱟ ᱵᱟᱥ ᱦᱚᱛᱮᱡ ᱛᱮ ᱵᱟᱨᱭᱟ ᱵᱟᱭᱤᱠ ᱛᱮ ᱪᱟᱞᱟᱜ ᱠᱟᱱ ᱛᱟᱦᱮᱱ ᱦᱚᱲᱮ ᱴᱷᱚᱠᱚᱨ ᱠᱮᱫ ᱠᱚᱣᱟᱭ, ᱱᱚᱣᱟ ᱴᱷᱚᱠᱚᱨ ᱛᱟᱭᱚᱢ ᱱᱩᱭ ᱵᱟᱥ ᱵᱟᱞᱟ ᱫᱚ ᱧᱩᱨᱩᱜ ᱮ ᱠᱩᱨᱩᱢᱩᱴᱩ ᱠᱮᱫᱟᱭ, ᱟᱨ ᱡᱟᱦᱟᱸ ᱠᱷᱟᱹᱛᱤᱨ ᱛᱮ ᱱᱩᱭ ᱵᱟᱥ ᱫᱚ ᱟᱹᱰᱤ ᱛᱟᱹᱯᱤᱥ ᱮ ᱪᱟᱹᱞᱩᱭᱮᱫ ᱠᱟᱱ ᱛᱟᱦᱮᱱᱟᱭ᱾ ᱱᱚᱣᱟ ᱵᱟᱥ ᱛᱟᱹᱯᱤᱥ ᱪᱟᱹᱞᱩ ᱠᱷᱟᱹᱛᱤᱨ ᱛᱮᱜᱮ ᱨᱳᱰ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱥᱟᱱᱟᱢ ᱦᱚᱲᱮ ᱛᱮᱱ ᱠᱮᱫ ᱠᱚᱣᱟᱭ, ᱡᱟᱦᱟᱸ ᱠᱷᱟᱹᱛᱤᱨ ᱛᱮ ᱱᱚᱣᱟ ᱜᱷᱚᱴᱚᱱᱟ ᱜᱷᱚᱴᱟᱣ ᱠᱟᱱᱟ᱾ ᱟᱨ ᱢᱩᱪᱟᱹᱫ ᱚᱠᱛᱚ ᱨᱮ ᱱᱚᱣᱟ ᱵᱟᱥ ᱫᱚ ᱢᱤᱫᱴᱟᱝ ᱯᱤᱠᱟᱯ ᱵᱷᱮᱱ ᱥᱟᱞᱟᱜ ᱴᱷᱚᱠᱚᱨ ᱠᱟᱱᱟ᱾ ᱡᱟᱦᱟᱸ ᱵᱟᱥ ᱥᱟᱞᱟᱜ ᱯᱤᱠᱟᱯ ᱵᱷᱮᱱ ᱟᱜ ᱴᱷᱚᱠᱚᱨ ᱦᱩᱭ ᱟᱠᱟᱱᱟ, ᱱᱚᱣᱟ ᱯᱤᱠᱟᱯ ᱵᱷᱮᱱ ᱨᱮᱜᱮ ᱫᱮᱡ ᱛᱟᱦᱮᱸ ᱠᱟᱱᱟ ᱠᱚ ᱥᱟᱱᱛᱟᱲ ᱯᱚᱨᱤᱵᱟᱨ ᱨᱮᱱ ᱦᱚᱲ᱾ ᱱᱩᱠᱩ ᱫᱚ ᱡᱷᱟᱲᱠᱷᱚᱸᱰ ᱨᱮᱭᱟᱜ ᱥᱟᱦᱮᱵᱽᱜᱚᱸᱡᱽ ᱠᱷᱚᱱᱟᱜ ᱵᱟᱝ ᱫᱚ ᱠᱟᱴᱤᱦᱟᱨ ᱨᱮ ᱯᱮᱲᱟ ᱚᱲᱟᱜ ᱠᱚ ᱪᱟᱞᱟᱜ ᱠᱟᱱ ᱛᱟᱦᱮᱱᱟ᱾ ᱟᱨ ᱩᱱ ᱚᱠᱛᱚ ᱜᱮ ᱱᱚᱣᱟ ᱢᱟᱨᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱠᱷᱟᱹᱛᱤᱨ ᱛᱮ ᱵᱟᱲᱟᱭ ᱠᱟᱱᱟ ᱡᱮ ᱥᱟᱱᱛᱟᱲ ᱯᱚᱨᱤᱵᱟᱨ ᱨᱮᱱ 10 ᱜᱚᱴᱟᱝ ᱦᱚᱲ ᱠᱚ ᱵᱚᱸᱜᱟ ᱛᱟᱞᱟᱣ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾